ᱛᱟᱦᱮᱸ ᱠᱟᱱᱟ ᱠᱚ ᱨᱩᱥᱤᱠᱟ ᱨᱚᱢᱚᱡᱽ ᱨᱟᱹᱥᱤ ᱟᱹᱛᱩ ᱨᱮ᱾ ᱟᱹᱰᱤ ᱥᱩᱞᱩᱠ ᱥᱚᱞᱦᱮ ᱥᱟᱹᱜᱟᱹᱭ ᱟᱛᱮ ᱯᱚᱴᱟᱣ ᱡᱚᱴᱟᱣ ᱠᱚ ᱛᱟᱦᱮᱸ ᱠᱟᱱᱟ᱾ ᱫᱩᱠ ᱨᱮ ᱥᱩᱠ ᱨᱮ, ᱢᱩᱦᱤᱢ ᱟᱱᱟᱴ ᱨᱮ ᱜᱚᱯᱚᱲᱚ ᱛᱟᱦᱮᱸ ᱠᱟᱱᱟ᱾ ᱵᱩᱜᱤ ᱵᱷᱟᱹᱞᱟᱹᱭ ᱞᱟᱹᱜᱤᱫ ᱨᱚᱯᱚᱲ ᱦᱚᱸ ᱛᱟᱦᱮᱸ ᱠᱟᱱᱟ᱾ ᱵᱤᱨᱫᱷᱚᱱ ᱧᱩᱛᱩᱢᱟᱱ ᱦᱚᱲ ᱫᱚ ᱜᱮᱭᱟᱱ ᱥᱮᱭᱟᱱ ᱥᱤᱠᱤᱛ ᱟᱨ ᱥᱚᱨᱚᱲ ᱦᱚᱲᱮ ᱛᱟᱦᱮᱸ ᱠᱟᱱᱟ᱾ ᱟᱹᱛᱩ ᱨᱮ ᱵᱩᱜᱤ ᱵᱟᱹᱲᱤᱡ ᱟᱨ ᱫᱩᱠ ᱠᱚᱥᱴᱚ ᱨᱮ ᱥᱩᱞᱩᱠ ᱥᱚᱞᱦᱮ ᱱᱟᱢᱟᱛᱮ ᱛᱩᱞᱟᱹ ᱯᱟᱭᱞᱟ ᱠᱟᱛᱮ ᱟᱹᱛᱩᱭ ᱥᱟᱢᱴᱟᱣ ᱫᱚᱦᱚ ᱞᱮᱫᱼᱟ᱾ ᱢᱮᱱᱠᱷᱟᱱ ᱫᱷᱚᱱ ᱫᱩᱨᱤᱵᱽ ᱟᱨ ᱴᱟᱠᱟ ᱯᱩᱭᱥᱟᱹ ᱨᱮᱱᱟᱝ ᱜᱚᱨᱚᱵ ᱛᱮ ᱟᱹᱛᱩ ᱨᱮ ᱪᱟᱹᱭᱛᱟᱹᱱ ᱦᱚᱲ ᱜᱮ ᱥᱚᱭᱛᱟᱱᱮ ᱥᱟᱡᱟᱣ ᱮᱱᱟ᱾ ᱦᱮᱸᱫᱮᱭᱟᱜ ᱮ ᱯᱩᱸᱰ ᱠᱮᱜᱼᱟ, ᱯᱩᱸᱰᱟᱜ ᱮ ᱦᱮᱸᱫᱮ ᱠᱮᱜᱼᱟ᱾ ᱵᱚᱠᱚ ᱵᱟᱹᱦᱩ ᱟᱨ ᱦᱚᱧᱦᱟᱨᱮᱭᱟᱜ ᱥᱟᱹᱜᱟᱹᱭ ᱨᱮ ᱡᱟᱞᱟᱢᱮ ᱵᱟᱸᱫᱮ ᱚᱪᱚ ᱠᱮᱜᱼᱟ᱾ ᱵᱚᱠᱚ ᱵᱟᱹᱦᱩ ᱥᱩᱜᱤ ᱛᱩᱞᱩᱡ ᱵᱤᱨᱫᱷᱟᱹᱱ ᱫᱚ ᱡᱟᱞᱟᱢ ᱵᱟᱸᱫᱮ ᱟᱛᱮ ᱵᱩᱨᱩᱭ ᱨᱟᱠᱟᱵ ᱠᱮᱫ ᱠᱤᱱᱟ᱾ ᱚᱲᱟᱜ ᱨᱮ ᱱᱤᱢ ᱰᱷᱟᱹᱨᱣᱟᱹᱜ ᱵᱤᱫ ᱟᱛᱮ ᱟᱹᱛᱩ ᱠᱷᱚᱱ ᱦᱚᱸᱠᱚ ᱞᱟᱜᱟ ᱠᱮᱫ ᱠᱤᱱᱟ᱾ ᱢᱮᱱᱠᱷᱟᱱ ᱚᱵᱷᱟᱜᱤᱭᱟ ᱵᱤᱨᱫᱷᱟᱹᱱ ᱥᱟᱺᱜᱤᱧ ᱱᱟᱢᱟᱞ ᱨᱮ ᱦᱟᱢᱟᱞ ᱠᱟᱹᱢᱤᱭᱟᱛᱮ ᱟᱡᱤᱡ ᱮᱨᱟ ᱥᱟᱨᱚ ᱛᱩᱞᱩᱡ ᱥᱩᱞᱩᱠ ᱨᱮ ᱥᱚᱝᱥᱟᱨ ᱠᱮᱜᱼᱟᱭ᱾ ᱥᱟᱶᱨᱮ ᱦᱚᱯᱚᱱ ᱥᱩᱞᱩᱠ ᱦᱚᱸ ᱛᱟᱹᱠᱤᱱᱮ ᱦᱟᱨᱟ ᱥᱮᱬᱟᱭᱮᱱᱟ᱾ ᱢᱮᱱᱠᱷᱟᱱ ᱤᱱᱟᱹ ᱢᱟᱹᱫᱽ ᱨᱮᱜᱮ ᱵᱚᱛᱚᱨ ᱜᱮ ᱯᱷᱟᱭᱞᱟᱣ ᱮᱱᱟ ᱜᱚᱴᱟ ᱠᱚᱨᱳᱱᱟ ᱟᱡᱟᱨ᱾ ᱟᱡᱟᱨ ᱮᱱᱟ ᱠᱚ ᱟᱹᱫᱤᱢ ᱦᱟᱡᱟᱨ ᱦᱟᱡᱟᱨ, ᱵᱚᱸᱫ ᱮᱱᱟ ᱜᱚᱴᱟ ᱫᱚᱠᱟᱱ ᱵᱟᱡᱟᱨ᱾ ᱥᱚᱨᱠᱟᱨ ᱞᱟᱹᱜᱩ ᱠᱮᱜᱼᱟᱭ ᱡᱟᱜᱟ ᱡᱟᱜᱟ ᱨᱮ ᱞᱚᱠᱰᱟᱣᱩᱱ, ᱟᱨᱦᱚᱸ ᱚᱠᱟᱨᱮ ᱞᱟᱹᱜᱩ ᱠᱮᱜᱼᱟᱭ ᱥᱚᱴᱰᱟᱣᱩᱱ᱾ ᱠᱟᱨᱯᱷᱩ ᱡᱟᱹᱨᱤᱭᱮᱱᱟ ᱟᱹᱛᱩ ᱫᱤᱥᱚᱢ ᱠᱷᱚᱱ ᱮᱦᱚᱵ ᱠᱟᱛᱮ ᱟᱨᱦᱚᱸ ᱵᱟᱡᱟᱨ ᱜᱚᱴᱟ ᱥᱤᱴᱤ ᱴᱟᱣᱩᱱ᱾ ᱱᱚᱣᱟ ᱞᱚᱠᱰᱟᱣᱩᱱ ᱜᱮ ᱵᱤᱨᱫᱷᱟᱹᱱ ᱞᱟᱹᱜᱤᱫ ᱟᱨᱦᱚᱸ ᱟᱹᱰᱤ ᱢᱟᱨᱟᱝ ᱢᱩᱦᱤᱢ ᱥᱤᱨᱡᱟᱹᱣ ᱮᱱᱟ᱾ ᱠᱳᱢᱯᱟᱱᱤ ᱵᱚᱸᱫ ᱮᱱ ᱠᱷᱟᱱ ᱴᱷᱤᱠᱟᱹᱫᱟᱨ ᱚᱲᱟᱜ ᱪᱟᱹᱵᱤ ᱟᱛᱮ ᱚᱸᱰᱮ ᱠᱷᱚᱱᱮ ᱞᱟᱜᱟ ᱠᱮᱫ ᱠᱚᱣᱟ᱾ ᱟᱨ ᱵᱤᱨᱫᱷᱟᱹᱱ ᱫᱚ ᱟᱡᱤᱡ ᱮᱨᱟ ᱥᱟᱶ ᱦᱚᱯᱚᱱ ᱥᱩᱞᱩᱠ ᱛᱩᱞᱩᱡ ᱡᱟᱱᱟᱢ ᱫᱤᱥᱚᱢ ᱛᱮ ᱨᱩᱣᱟᱹᱲᱚᱜ ᱮ ᱵᱚᱦᱲᱮᱭᱮᱱᱟ᱾ ᱢᱮᱱᱠᱷᱟᱱ ᱡᱟᱱᱟᱢ ᱫᱤᱥᱚᱢ ᱨᱮᱦᱚᱸ ᱛᱟᱦᱮᱸ ᱞᱟᱹᱜᱤᱫ ᱟᱠᱚᱣᱟᱜ ᱥᱩᱠ ᱜᱮ ᱵᱟᱝ ᱟᱴᱠᱟᱨ ᱞᱮᱱᱟ᱾ ᱵᱚᱨᱚᱝ ᱢᱩᱦᱤᱢ ᱠᱷᱚᱱ ᱢᱩᱦᱤᱢ ᱨᱮ ᱡᱤᱭᱚᱱ ᱟᱠᱚᱣᱟᱜ ᱡᱚᱵᱮᱭᱮᱱᱟ᱾ ᱪᱮᱫᱟᱜ ᱥᱮ ᱟᱠᱚ ᱦᱤᱡᱩᱜ ᱛᱮᱢᱟ ᱟᱠᱚᱣᱟᱜ ᱚᱲᱟᱜ ᱫᱩᱣᱟᱹᱨ ᱥᱟᱱᱟᱢ ᱟᱛᱟᱨ ᱛᱚᱨᱚᱡ ᱟᱠᱟᱱᱟ᱾ ᱚᱠᱚᱭᱟᱜ ᱠᱩᱰᱟᱹᱢ ᱥᱟᱛᱮ ᱨᱮ ᱡᱟᱯᱟᱜ ᱡᱮᱨᱮᱫ ᱛᱮᱢᱟ ᱥᱮᱛᱟ ᱯᱩᱥᱤ ᱞᱮᱠᱟ ᱠᱚ ᱦᱟᱹᱲᱤᱭᱮᱫ ᱠᱚᱣᱟ᱾ ᱵᱚᱲᱦᱮ ᱛᱮ ᱟᱹᱛᱩ ᱠᱷᱚᱱ ᱥᱟᱦᱟᱨᱮ ᱢᱮᱱᱟᱜ ᱢᱟᱲ ᱜᱷᱟᱹᱴᱤ ᱨᱮᱠᱚ ᱵᱟᱥᱟ ᱰᱮᱨᱟᱭᱮᱱᱟ᱾ ᱢᱮᱱᱠᱷᱟᱱ ᱚᱲᱟᱜ ᱫᱩᱣᱟᱹᱨ ᱵᱟᱹᱱᱩᱜ ᱠᱷᱟᱹᱛᱤᱨ ᱵᱤᱨᱫᱷᱟᱹᱱ ᱡᱚᱠᱷᱚᱱ ᱢᱟᱲ ᱜᱷᱟᱹᱴᱤ ᱚᱲᱟᱜ ᱨᱮ ᱰᱮᱨᱟᱭᱮᱱᱟᱭ, ᱢᱤᱫ ᱫᱤᱱ ᱧᱤᱫᱟᱹ ᱫᱚ ᱥᱟᱨᱚ ᱢᱟᱲ ᱜᱷᱟᱹᱴᱤ ᱨᱮ ᱥᱟᱨᱟ ᱵᱮᱱᱟᱣ ᱟᱛᱮ ᱟᱹᱛᱩ ᱦᱚᱲ ᱠᱚ ᱨᱟᱯᱟᱜ ᱮ ᱠᱟᱱᱟ ᱟᱨ ᱛᱚᱞ ᱠᱩᱲᱪᱩᱝ ᱦᱚᱢᱚᱨ ᱟᱨᱟᱲᱟᱣ ᱟᱛᱮ ᱵᱤᱨᱫᱷᱟᱹᱱ ᱫᱚ ᱡᱩᱛᱤ ᱥᱟᱨᱚᱣᱟᱜ ᱟᱛᱟᱨ ᱯᱟᱴᱟ ᱯᱩᱴᱩ ᱡᱩᱞᱩᱜ ᱠᱟᱱ ᱥᱟᱨᱟ ᱥᱮᱸᱜᱮᱞᱮ ᱧᱮᱧᱮᱞ ᱠᱟᱱᱟ᱾ ᱛᱚᱵᱮ ᱠᱟᱹᱦᱱᱤ ᱱᱚᱣᱟ ᱢᱟᱲ ᱜᱷᱟᱹᱴᱤ ᱨᱮ ᱥᱮᱸᱜᱮᱞ ᱥᱟᱞᱜᱟᱣᱮᱱ᱾ ᱡᱟᱦᱮᱨ ᱜᱟᱲ ᱨᱮ ᱡᱷᱟᱞᱠᱟᱣᱮᱱ᱾ ᱡᱟᱛᱨᱟ ᱨᱮ ᱥᱟᱹᱨᱤᱜᱮ ᱵᱤᱨᱫᱷᱟᱹᱱ ᱟᱡᱤᱡ ᱮᱨᱟ ᱥᱟᱨᱚᱣᱟᱜ ᱥᱟᱨᱟ ᱨᱮ ᱠᱷᱟᱸᱡᱚ ᱜᱩᱡᱩᱜ ᱟᱭ, ᱪᱮ ᱵᱚᱫᱚᱞ ᱦᱟᱞᱟ ᱞᱟᱹᱜᱤᱫ ᱟᱡ ᱨᱤᱱ ᱵᱟᱹᱭᱨᱤ ᱠᱚᱴᱷᱮᱱ ᱠᱷᱚᱱ ᱵᱟᱫᱞᱟᱭ ᱦᱟᱛᱟᱣ ᱫᱟᱲᱮᱭᱟᱜᱼᱟ? ᱱᱚᱣᱟ ᱨᱮᱱᱟᱝ ᱫᱟᱹᱞ ᱟᱨ ᱡᱟᱭ ᱛᱮᱫ ᱜᱮ ᱫᱮᱞᱟ ᱵᱚᱱ ᱡᱟᱛᱨᱟ ᱵᱟᱵᱟ ᱟᱢᱟᱜ ᱜᱮ ᱛᱷᱩᱢᱜᱟᱲ ᱚᱯᱮᱨᱟᱭ ᱩᱫᱩᱜ ᱥᱚᱫᱚᱨᱟ ᱱᱟᱭᱚᱢ ᱪᱟᱠᱚᱵ ᱫᱟᱫᱟ ᱯᱨᱚᱵᱷᱟᱛ ᱦᱟᱸᱥᱫᱟᱜ ᱜᱚᱢᱠᱮ ᱛᱟᱹᱠᱤᱱᱟᱜ ᱚᱱᱚᱞ ᱯᱩᱛᱷᱤ ᱢᱟᱲ ᱜᱷᱟᱹᱴᱤ ᱨᱮ ᱥᱮᱸᱜᱮᱞ ᱥᱟᱞᱜᱟᱣᱮᱱ, ᱡᱟᱦᱮᱨ ᱜᱟᱲ ᱨᱮ ᱡᱷᱟᱞᱠᱟᱣᱮᱱ᱾ ᱢᱟᱲ ᱜᱷᱟᱹᱴᱤ ᱨᱮ ᱥᱮᱸᱜᱮᱞ ᱥᱟᱞᱜᱟᱣᱮᱱ, ᱡᱟᱦᱮᱨ ᱜᱟᱲ ᱨᱮ ᱡᱷᱟᱞᱠᱟᱣᱮᱱ᱾ ᱛᱚᱵᱮ ᱫᱮᱞᱟ ᱵᱚᱱ ᱡᱟᱛᱨᱟ ᱵᱟᱵᱟ ᱟᱢᱟᱜ ᱜᱮ ᱛᱷᱩᱢᱜᱟᱲ ᱚᱯᱮᱨᱟ ᱥᱮᱥᱚᱱ 2021-22 ᱡᱮᱠᱷᱟ ᱵᱩᱠᱤᱝ ᱪᱟᱹᱞᱩ ᱟᱠᱟᱱᱟ᱾ ᱧᱮᱯᱮᱞ ᱧᱟᱯᱟᱢ ᱟᱨ ᱨᱚᱯᱚᱲ ᱵᱩᱴᱟᱹ ᱵᱟᱵᱟ ᱟᱢᱟᱜ ᱜᱮ ᱛᱷᱩᱢᱜᱟᱲ ᱚᱯᱮᱨᱟ, ᱮᱴ ᱥᱮᱜᱮ ᱜᱷᱩᱴᱩ, ᱯᱳᱥᱴ ᱵᱟᱴᱯᱟᱞᱥᱟ, PS ᱛᱤᱨᱤᱝ, ᱰᱤᱥᱴ ᱢᱚᱭᱩᱨᱵᱷᱚᱸᱡᱽ, ᱳᱰᱤᱥᱟ, ᱯᱤᱱ 757053, ᱠᱚᱱᱴᱟᱠᱴ ᱱᱚᱢᱵᱚᱨ 9861072736, ᱫᱚᱥᱟᱨ 9348232813᱾